ᱜᱟᱭᱥ, ᱥᱟᱱᱟᱢ ᱠᱚ ᱥᱟᱹᱜᱩᱱ ᱡᱚᱦᱟᱨ᱾ ᱤᱧ ᱜᱮ ᱥᱩᱫᱤᱯ ᱦᱮᱢᱵᱨᱚᱢ ᱟᱨ ᱟᱯᱮ ᱧᱮᱞ ᱠᱟᱱᱟ ᱥᱩᱫᱤᱯ ᱚᱯᱷᱤᱥᱤᱭᱟᱞ ᱵᱞᱚᱜ᱾ ᱟᱨ ᱛᱮᱦᱮᱧ ᱫᱚ ᱟᱹᱰᱤ ᱤᱱᱴᱟᱨᱮᱥᱴᱤᱝ ᱟᱨ ᱯᱷᱟᱥᱴ ᱴᱟᱭᱤᱢ ᱱᱚᱝᱠᱟᱱᱟᱜ ᱡᱤᱱᱤᱥ ᱤᱧ ᱫᱮᱠᱷᱟᱣ ᱟᱵᱚᱱᱟ᱾ ᱛᱚ ᱤᱧᱟᱹᱜ ᱞᱟᱭᱤᱯᱷ ᱨᱮᱫᱚ ᱯᱟᱹᱦᱤᱞ ᱜᱮ ᱱᱩᱭ ᱦᱟᱹᱠᱩ ᱫᱚᱧ ᱧᱮᱞᱮ ᱠᱟᱱᱟ, ᱟᱨ ᱟᱯᱮ ᱡᱩᱫᱤ ᱯᱮ ᱧᱮᱞ ᱠᱟᱫᱮ ᱠᱷᱟᱱ ᱛᱟᱦᱚᱞᱮ ᱦᱟᱸᱜ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱡᱩᱫᱤᱭᱳ ᱵᱟᱯᱮ ᱧᱮᱞ ᱠᱟᱫᱮ ᱠᱷᱟᱱ ᱦᱚᱸ ᱛᱚᱵᱩ ᱱᱚᱝᱠᱟ ᱧᱮᱞ ᱠᱟᱛᱮ ᱢᱟᱡᱟ ᱦᱟᱛᱟᱣ ᱯᱮ᱾ ᱪᱚᱞᱚ, ᱱᱚᱝᱠᱟᱱ ᱦᱟᱹᱠᱩᱧ ᱫᱮᱠᱷᱟᱣ ᱟᱵᱚᱱᱟ᱾ ᱱᱚᱝᱠᱟᱱ ᱦᱟᱹᱠᱩ ᱤᱧ ᱫᱚᱧ ᱧᱩᱛᱩᱢ ᱠᱟᱫᱮ ᱩᱱᱤ ᱢᱟ ᱮᱨᱳᱯᱞᱮᱱ ᱦᱟᱹᱠᱩ᱾ ᱛᱚ ᱮᱨᱳᱯᱞᱮᱱ ᱞᱮᱠᱟ ᱡᱮᱭᱥᱮ ᱚᱱᱠᱟ ᱜᱮ ᱦᱟᱹᱠᱩ ᱢᱟ ᱦᱟᱹᱠᱩ ᱞᱮᱠᱟ ᱜᱮ, ᱵᱟᱴ ᱮᱨᱳᱯᱞᱮᱱ ᱞᱮᱠᱟ ᱧᱮᱞᱚᱜ ᱠᱟᱱᱟ᱾ ᱟᱨ ᱱᱚᱝᱠᱟ ᱩᱱᱤ ᱦᱟᱨᱛᱟ ᱠᱮᱴᱮᱡ ᱛᱟᱭᱟ, ᱛᱚ ᱪᱮᱫ ᱤᱧ ᱢᱮᱱᱟ, ᱦᱟᱹᱥᱩᱣᱟᱹ ᱛᱮ ᱵᱟᱞᱮ ᱜᱮᱫ ᱫᱟᱲᱮᱭᱟᱜ ᱠᱟᱱᱟ, ᱵᱩᱡᱷᱟᱹᱣ ᱫᱟᱯᱮ ᱛᱚ, ᱦᱟᱹᱥᱩᱣᱟᱹ ᱛᱮ ᱵᱟᱞᱮ ᱜᱮᱫ ᱫᱟᱲᱮᱭᱟᱜ ᱠᱟᱱᱟ᱾ ᱛᱚ ᱩᱱᱤ ᱫᱚᱞᱮ ᱠᱷᱟᱞ ᱠᱮᱫᱮᱭᱟ, ᱠᱷᱟᱞ ᱠᱟᱛᱮ ᱡᱚᱢ ᱦᱩᱭ ᱠᱟᱱᱟ ᱩᱱᱤ ᱫᱚ᱾ ᱛᱚ ᱪᱚᱞᱚ ᱡᱚᱛᱚ ᱦᱚᱲ ᱧᱮᱞ ᱛᱟᱵᱚᱱ ᱯᱮ, ᱟᱨ ᱵᱷᱤᱰᱤᱭᱳ ᱠᱩᱥᱤᱭᱟᱜ ᱠᱷᱟᱱ ᱞᱟᱭᱤᱠ, ᱠᱚᱢᱮᱱᱴ ᱮᱱᱰ ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾ ᱪᱚᱞᱚ ᱵᱚᱱ ᱧᱮᱞ ᱠᱟᱭ ᱜᱮ ᱩᱱᱤ ᱦᱟᱹᱠᱩ᱾ ᱜᱟᱭᱥ, ᱧᱮᱞ ᱠᱮᱫᱟ ᱯᱮ, ᱦᱚᱞᱟᱭ ᱫᱟᱜ ᱠᱟᱜᱼᱟ ᱛᱚ, ᱟᱫᱚ ᱚᱱᱟ ᱤᱭᱟᱹᱛᱮ ᱠᱟᱡᱟᱠ ᱦᱟᱹᱠᱩ ᱠᱚ ᱧᱩᱨᱩᱜ ᱠᱟᱱᱟ᱾ ᱠᱚ ᱛᱤᱱᱟᱹᱜ ᱜᱟᱱ ᱠᱚ ᱵᱟᱪᱷᱟᱣ ᱵᱟᱲᱟᱭᱮᱫ ᱠᱟᱱᱟ ᱞᱟᱹᱴᱩ ᱠᱚ᱾ ᱚᱸᱰᱮ ᱫᱚ ᱫᱟᱜ ᱫᱚ ᱟᱞᱚᱢ ᱫᱩᱞᱟ᱾ ᱱᱩᱠᱩ ᱠᱚ ᱵᱟᱪᱷᱟᱣᱮᱫ ᱠᱚᱣᱟ ᱦᱟᱹᱠᱩ᱾ ᱨᱚᱠᱚᱡ ᱠᱚ ᱢᱮᱱᱟᱜ ᱠᱚᱣᱟ ᱛᱚ, ᱠᱚ ᱵᱟᱪᱷᱟᱣᱮᱫ ᱠᱚᱣᱟ᱾ ᱟᱨ ᱱᱩᱠᱩ ᱜᱟᱭᱥ, ᱱᱩᱠᱩ ᱧᱮᱞ ᱠᱚ ᱛᱟᱵᱚᱱ ᱯᱮ ᱦᱟᱹᱠᱩ᱾ ᱮᱠᱮᱱ ᱪᱚᱲᱜᱚᱡ ᱜᱟᱹᱲᱟᱹᱭ ᱱᱚᱰᱮ ᱵᱷᱚᱨᱟᱣ ᱢᱮᱱᱟᱜ ᱠᱚᱣᱟ᱾ ᱵᱟᱝ ᱞᱮᱠᱚ ᱠᱷᱟᱡ ᱫᱚ ᱵᱟᱝ ᱦᱩᱭᱩᱜᱼᱟ᱾ ᱥᱚᱵ ᱥᱚᱢᱚᱭ ᱴᱩᱸᱰᱩ ᱠᱚ᱾ ᱚᱱᱠᱟᱱ ᱦᱟᱹᱠᱩ᱾ ᱤᱧ ᱫᱚ ᱱᱩᱠᱩ ᱨᱮ, ᱱᱩᱭ ᱫᱚ ᱪᱤᱞᱤ ᱠᱟᱱᱟᱭ? ᱮ ᱵᱟᱵᱟ᱾ ᱮ, ᱪᱤᱞᱤ ᱦᱟᱹᱠᱩ ᱠᱟᱱᱟ ᱨᱮ? ᱦᱮᱞᱤᱠᱚᱯᱴᱟᱨ᱾ ᱤᱭᱟᱹ ᱠᱚ ᱵᱟᱝ? ᱯᱟᱹᱴᱤ ᱠᱚ ᱵᱟᱝ? ᱪᱤᱠᱟᱹ ᱞᱟᱲᱟᱜ ᱠᱟᱱ ᱜᱚᱡ ᱜᱮ ᱥᱮ ᱡᱤᱣᱮᱫ ᱜᱮ? ᱮ ᱵᱟᱵᱟ, ᱦᱮᱞᱤᱠᱚᱯᱴᱟᱨ ᱥᱟᱹᱨᱤ ᱜᱮᱛᱚ᱾ ᱜᱟᱭᱥ, ᱱᱚᱜᱼᱚᱭ ᱧᱮᱞ ᱯᱮ, ᱱᱚᱜᱼᱚᱭ ᱚᱸᱰᱮ ᱛᱟᱭ ᱢᱚᱪᱟ, ᱱᱚᱜᱼᱚᱭ ᱩᱱᱟᱹᱜ ᱢᱚᱴᱟ ᱛᱟᱭ ᱢᱚᱪᱟ ᱱᱤᱭᱟᱹ᱾ ᱚᱱᱠᱟ ᱢᱚᱪᱟ᱾ ᱵᱟᱯ ᱨᱮ, ᱩᱱᱠᱩ ᱧᱮᱞᱛᱮ ᱪᱤᱞᱤ ᱩᱪᱤ᱾ ᱦᱮᱞᱤᱠᱚᱯᱴᱟᱨ ᱦᱟᱹᱠᱩ, ᱚᱱᱟ ᱠᱚ ᱡᱟᱦᱟᱸᱭ ᱯᱮ ᱧᱮᱞ ᱠᱟᱜ ᱠᱷᱟᱱ ᱠᱚᱢᱮᱱᱴ ᱠᱟᱛᱮ ᱞᱟᱹᱭ ᱛᱟᱵᱚᱱ ᱯᱮ᱾ ᱯᱩᱨᱟᱹ ᱦᱟᱨᱛᱟ ᱛᱮ ᱮᱠᱫᱚᱢ ᱛᱚᱨᱦᱚᱫ ᱦᱟᱨᱛᱟ ᱞᱮᱠᱟ ᱜᱮ ᱠᱮᱴᱮᱡ ᱜᱮ᱾ ᱥᱮᱭ ᱱᱚᱜᱼᱚᱭ ᱢᱚᱴᱟ᱾ ᱜᱟᱭᱤᱥ, ᱱᱩᱭ ᱫᱚ ᱦᱮᱞᱤᱠᱚᱯᱴᱟᱨ ᱦᱟᱹᱠᱩ ᱠᱚ ᱢᱮᱛᱟᱭ ᱠᱟᱱᱟ, ᱱᱚᱜᱼᱚ ᱱᱚᱝᱠᱟ ᱦᱮᱞᱤᱠᱚᱯᱴᱟᱨ ᱦᱟᱹᱠᱩ᱾ ᱮ ᱵᱟᱵᱟ, ᱤᱭᱟᱹ ᱦᱚᱸᱛᱚ ᱮᱠᱫᱚᱢ ᱠᱮᱴᱮᱡ ᱠᱮᱴᱮᱡ ᱞᱟᱹᱴᱩ ᱜᱚ᱾ ᱦᱳᱭ᱾ ᱧᱮᱞ ᱨᱮᱫᱚ ᱵᱚᱛᱚᱨ ᱜᱮ ᱧᱮᱞᱚᱜ᱾ ᱛᱚᱨᱦᱚᱫ ᱞᱮᱠᱟ ᱵᱟᱝ? ᱛᱚᱨᱦᱚᱫ ᱢᱟᱱᱮ ᱛᱚᱨᱦᱚᱫ ᱟᱨ ᱚᱱᱟ, ᱛᱚᱨᱦᱚᱫ ᱟᱨ ᱤᱭᱟᱹ ᱞᱮᱠᱟ᱾ ᱱᱩᱠᱩ ᱫᱚ ᱠᱷᱟᱞ ᱠᱟᱛᱮ ᱠᱚ ᱡᱚᱢ ᱠᱚᱣᱟ ᱵᱟᱝ? ᱪᱤᱠᱟᱹᱛᱮ ᱱᱩᱠᱩ ᱦᱟᱹᱠᱩ ᱫᱚᱠᱚ ᱡᱚᱱᱚᱢ ᱱᱟ? ᱚᱠᱟ ᱠᱷᱚᱡ ᱠᱚ ᱦᱮᱡ ᱮᱱᱟ ᱵᱚᱞᱮ? ᱤᱧ ᱫᱚ ᱵᱟᱹᱧ ᱥᱟᱞᱟᱭᱟ, ᱠᱷᱟᱹᱞᱤ ᱱᱩᱭ ᱠᱷᱟᱞᱟᱭᱟ᱾ ᱦᱟᱭ ᱨᱮ ᱮᱱᱛᱮᱫ᱾ ᱜᱮᱫ ᱠᱟᱛᱮ ᱦᱚᱸ ᱪᱮᱫ ᱞᱮᱠᱟ ᱡᱚᱡᱚᱢ ᱥᱟᱱᱟᱭᱮᱫ ᱵᱮᱱᱟ, ᱡᱚᱢᱮ ᱵᱮᱱ᱾ ᱯᱩᱨᱟᱹ ᱛᱚᱨᱦᱚᱫ ᱦᱟᱨᱛᱟ ᱠᱷᱚᱡ ᱦᱚᱸ ᱯᱷᱮᱞ, ᱤᱭᱟᱹ, ᱵᱷᱤᱱ᱾ ᱛᱚᱨᱦᱚᱫ ᱠᱷᱚᱡ ᱦᱚᱸ᱾ ᱛᱚᱨᱦᱚᱫ ᱥᱮ ᱰᱷᱤᱞ ᱧᱚᱜ ᱜᱮᱛᱟ ᱠᱚᱣᱟ ᱩᱱᱟᱹᱜ ᱴᱟᱭᱤᱢ᱾ ᱫᱷᱚᱨᱟᱣ ᱤᱫᱤ ᱢᱟ, ᱚᱱᱠᱟ ᱵᱟᱝ ᱵᱚᱞᱚ ᱪᱟᱞᱟᱜ ᱠᱟᱱᱟ ᱚᱱᱠᱟᱛᱮ᱾ ᱞᱟᱢᱟ ᱵᱟᱹᱱᱩᱜ ᱛᱤᱧ ᱫᱚ, ᱦᱚᱸᱜᱼᱚᱭ ᱵᱟᱝ᱾ ᱦᱮᱸ, ᱦᱟᱹᱥᱩ᱾ ᱟᱞᱚᱢ ᱦᱤᱡᱩᱜᱼᱟ ᱥᱮ ᱢᱟᱹᱭ ᱱᱚᱛᱮ? ᱢᱟᱹᱭ, ᱟᱞᱚᱢ ᱦᱤᱡᱩᱜᱼᱟ᱾ ᱱᱚᱛᱮ ᱫᱮ ᱚᱱᱛᱮ᱾ ᱫᱮᱠᱷᱮ ᱥᱩᱱᱮ᱾ ᱚᱠᱟᱛᱮ ᱢᱮᱱᱫᱟ ᱵᱚᱞᱮ? ᱜᱟᱭᱤᱥ, ᱧᱮᱞ ᱚᱱᱟ ᱜᱮᱫ ᱛᱮᱫᱚ ᱵᱟᱭ ᱜᱮᱫᱚᱜ ᱠᱟᱱᱟ, ᱚᱱᱠᱟ ᱠᱷᱟᱞᱮ ᱦᱩᱭᱩᱜ ᱠᱟᱱᱟ᱾ ᱠᱷᱟᱞ ᱠᱟᱛᱮ ᱜᱮ ᱡᱚᱢ ᱠᱚ ᱦᱩᱭᱩᱜᱼᱟ ᱱᱩᱠᱩ ᱦᱟᱹᱠᱩ ᱫᱚ᱾ ᱠᱤᱪᱷᱩ ᱦᱚᱲ ᱫᱚᱠᱚ ᱢᱮᱱᱫᱟ ᱵᱟᱠᱚ ᱡᱚᱢ ᱠᱚᱣᱟ, ᱠᱤᱪᱷᱩ ᱦᱚᱲ ᱫᱚᱠᱚ ᱢᱮᱱᱫᱟ ᱠᱚ ᱡᱚᱢ ᱠᱚᱜᱮᱭᱟ, ᱵᱩᱡᱷᱟᱹᱣ ᱞᱟᱞ ᱫᱚᱞᱮ᱾ ᱚᱱᱠᱟ ᱠᱷᱟᱞᱮ ᱠᱟᱱᱟ ᱠᱚ, ᱧᱮᱞᱮᱫ ᱠᱟᱱᱟ ᱛᱚ᱾ ᱠᱮᱴᱮᱡ ᱜᱮ ᱧᱮᱞᱮᱫ ᱠᱟᱱ ᱛᱟᱠᱚᱣᱟ᱾ ᱢᱟ᱾ ᱵᱚᱦᱚᱜ ᱞᱟᱲᱟᱜ ᱠᱟᱱ ᱛᱟᱭᱟ, ᱜᱟᱭᱤᱥ ᱯᱮ ᱧᱮᱞ ᱫᱟ, ᱦᱟᱱᱮ ᱢᱚᱪᱟᱭ ᱪᱟᱦᱟᱵ ᱫᱟ, ᱢᱚᱪᱟ ᱦᱚᱸᱛᱚᱭ ᱫᱚᱥᱨᱟ ᱜᱮᱭᱟ ᱮᱠᱫᱚᱢ᱾ ᱡᱮᱢᱚᱱ ᱛᱮᱢᱚᱱ ᱦᱟᱹᱠᱩ ᱫᱚᱭ ᱡᱚᱢ ᱠᱚᱣᱟ ᱱᱩᱭ ᱫᱚ᱾ ᱵᱟᱝᱭᱟ, ᱱᱤᱭᱟᱹ ᱨᱮᱧ ᱪᱷᱟᱰᱟᱣ ᱞᱮᱫᱮ, ᱱᱩᱱ ᱢᱟᱨᱟᱝ ᱠᱚ ᱮᱢᱟᱫᱮ ᱛᱟᱦᱮᱱᱟ, ᱢᱚᱡᱽ ᱜᱤᱧ ᱪᱷᱟᱰᱟᱣ ᱞᱮᱫᱮ, ᱱᱚᱛᱮ ᱠᱷᱚᱡ ᱜᱤᱧ ᱪᱷᱟᱰᱟᱣ ᱞᱮᱫᱮ᱾ ᱱᱩᱭ ᱫᱚ ᱵᱟᱭ ᱵᱟᱰᱟᱭᱟ ᱫᱤᱞᱤᱯ ᱥᱮᱫ᱾ ᱵᱟᱹᱧ ᱧᱮᱞ ᱠᱟᱜ ᱠᱚᱣᱟ ᱱᱩᱠᱩ ᱦᱟᱹᱠᱩ ᱫᱚ᱾ ᱢᱟ, ᱤᱫᱤᱱ ᱠᱚᱛᱤᱧ, ᱤᱫᱤᱱ ᱠᱚᱛᱤᱧ᱾ ᱫᱟᱫᱟ ᱨᱮᱱ ᱠᱟᱱᱟ ᱠᱚ ᱱᱟ᱾ ᱫᱟᱫᱟ, ᱫᱟᱫᱟ ᱟᱹᱜᱩᱣᱟᱭ ᱢᱮ, ᱫᱟᱫᱟ᱾ ᱫᱟᱫᱟ ᱨᱮᱱ ᱠᱟᱱᱟ ᱠᱚ ᱢᱟᱹᱭ᱾ ᱵᱟᱵᱟ ᱵᱟᱭ ᱟᱹᱜᱩ ᱞᱮᱫᱮᱭᱟ, ᱟᱫᱚ ᱵᱟᱭ ᱢᱮᱱᱫᱟ, "ᱢᱟᱦᱳ ᱡᱟᱶᱟᱭ ᱠᱷᱟᱞᱮ ᱵᱮᱱ᱾" ᱡᱚᱢ ᱞᱮᱫᱮᱭᱟ ᱥᱮ ᱵᱟᱝ? ᱦᱮᱸ? ᱡᱚᱢ ᱫᱚ ᱵᱟᱹᱧ ᱡᱚᱢ ᱞᱮᱫᱮᱭᱟ, ᱠᱷᱟᱞ ᱫᱚᱧ ᱠᱷᱟᱞ ᱞᱮᱫᱮᱭᱟ᱾ ᱱᱩᱱᱟᱹᱜ ᱮᱲᱮ ᱫᱚᱠᱚ ᱧᱮᱞᱚᱜ ᱠᱟᱱᱟ, ᱵᱟᱵᱟ ᱨᱮ᱾ ᱫᱟᱫᱟ ᱠᱟᱱ ᱛᱟᱭᱟ᱾ ᱮᱱᱟᱱ ᱢᱟ ᱢᱚᱡᱽ ᱜᱮ ᱪᱷᱟᱲᱟᱜ ᱠᱟᱱ ᱛᱟᱦᱮᱱ ᱵᱟ᱾ ᱪᱷᱟᱲᱟᱜ ᱠᱟᱱᱟ᱾ ᱤᱭᱟᱹ ᱜᱤᱛᱤᱡ ᱢᱮ ᱥᱟᱞᱟ ᱫᱚ᱾ ᱜᱤᱛᱤᱡ ᱢᱮ᱾ ᱫᱚᱵᱟᱞ ᱢᱮ ᱱᱚᱛᱮ ᱟᱢ ᱫᱚ᱾ ᱦᱤᱨᱠᱷᱟᱹᱭ ᱠᱮᱴᱮᱡ᱾ ᱚᱸᱰᱮ ᱛᱷᱚᱲᱟ ᱜᱮᱫ ᱧᱚᱜ ᱠᱟᱛᱮ᱾ ᱧᱮᱞ ᱦᱚᱸ ᱪᱮᱫ ᱞᱮᱠᱟ ᱧᱮᱞᱚᱜ ᱠᱟᱱᱟ ᱮᱱᱛᱮ᱾ ᱚᱠᱟ ᱫᱤᱥᱚᱢ ᱨᱮ ᱦᱟᱹᱠᱩ ᱠᱟᱱᱟ ᱱᱩᱠᱩ? ᱥᱟᱞᱟ᱾ ᱜᱟᱭᱮᱥ, ᱢᱚᱪᱟ ᱧᱮᱞ ᱛᱟᱭ ᱯᱮ, ᱪᱮᱫ ᱞᱮᱠᱟᱱ ᱢᱚᱪᱟ᱾ ᱚᱱᱠᱟ ᱪᱮᱛᱟᱱ ᱨᱮ ᱛᱟᱦᱮᱱ ᱠᱷᱟᱱ ᱩᱱᱠᱩ ᱫᱚ ᱞᱟᱛᱟᱨ ᱨᱮᱜᱮ ᱢᱚᱪᱟ ᱛᱟᱠᱚ᱾ ᱪᱩᱭᱞᱩ ᱥᱮᱫ ᱛᱟᱦᱮᱱ ᱛᱟᱠᱚ, ᱪᱩᱭᱞᱩ ᱞᱟᱛᱟᱨ ᱨᱮ ᱦᱟᱱᱮ ᱢᱚᱪᱟ ᱛᱟᱭ᱾ ᱵᱟᱵᱟ, ᱟᱞᱮ ᱱᱚᱛᱮ ᱦᱟᱱᱛᱮ ᱧᱚᱜ ᱫᱩᱲᱩᱵ ᱢᱮᱭᱟ᱾ ᱚᱠᱚᱭ ᱛᱚ ᱯᱟᱲᱟᱜ ᱞᱟᱜᱟᱣ ᱠᱟᱜ ᱠᱚᱣᱟ, ᱩᱱᱠᱩ ᱫᱚ ᱚᱠᱟ ᱥᱮᱫ ᱠᱷᱚᱡ ᱠᱚ ᱯᱟᱲᱟᱜᱚᱜᱼᱟ᱾ ᱱᱚᱰᱮ ᱢᱤᱫᱴᱮᱱ ᱤᱭᱟᱹ ᱫᱮᱭᱟ ᱥᱮᱫ ᱠᱷᱚᱡ ᱢᱚᱡᱽ ᱜᱮ ᱯᱟᱲᱟᱜᱚᱜᱼᱟ ᱠᱚ᱾ ᱱᱚᱛᱮ ᱠᱷᱚᱡ, ᱱᱚᱛᱮ ᱠᱷᱚᱡ᱾ ᱵᱟᱝ, ᱯᱤᱥ ᱞᱟᱹᱜᱤᱫ, ᱛᱟᱨᱯᱚᱨᱮᱧ ᱠᱷᱟᱞᱟᱭᱟ᱾ ᱦᱮᱸ, ᱯᱤᱥ ᱞᱟᱹᱜᱤᱫ᱾ ᱞᱟᱡ ᱤᱧ ᱩᱰᱩᱠ ᱞᱟᱦᱟ ᱞᱮᱠᱷᱟᱡ᱾ ᱛᱚᱠᱷᱚᱱ ᱟᱨᱚ ᱚᱥᱩᱵᱤᱫᱷᱟ ᱦᱩᱭᱩᱜᱼᱟ ᱦᱟᱸᱜ᱾ ᱥᱟᱥᱟᱵ ᱵᱟᱢ ᱡᱩᱛᱩᱜᱼᱟ ᱛᱚᱠᱷᱚᱱ᱾ ᱦᱟᱹᱠᱩ ᱢᱟ, ᱦᱟᱹᱠᱩ ᱞᱮᱠᱟ ᱜᱮ ᱞᱟᱡ ᱛᱟᱭ ᱢᱟ ᱦᱚᱸ᱾ ᱜᱤᱫᱽᱨᱟᱹ ᱫᱚ ᱵᱟᱭ ᱜᱚᱲᱚᱣᱟᱢ ᱠᱟᱱᱟ ᱛᱚ? ᱜᱚᱲᱚᱣᱟᱭ ᱢᱮᱭᱟ ᱟᱫᱚ᱾ ᱥᱟᱥᱟᱵ ᱵᱟᱢ ᱡᱩᱛᱩᱜᱼᱟ, ᱯᱟᱲᱟᱜ ᱜᱮ᱾ ᱥᱟᱥᱟᱵ ᱡᱩᱛᱩᱜᱼᱟ ᱛᱚᱠᱷᱚᱱ᱾ ᱥᱟᱥᱟᱵ ᱡᱩᱛᱩᱜᱼᱟ ᱛᱚᱠᱷᱚᱱ᱾ ᱪᱮᱫ ᱞᱮᱠᱟᱧ ᱯᱟᱲᱟᱜ ᱠᱟᱱᱟ, ᱯᱟᱪᱷᱮ ᱡᱩᱛᱩᱜ ᱠᱟᱱᱟ ᱟᱫᱚ᱾ ᱠᱚᱨᱚ, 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 ᱱᱤᱨᱚᱱᱮ ᱡᱚᱢᱟᱭ ᱢᱮᱱᱫᱟ᱾ ᱱᱚᱰᱮ, ᱱᱚᱰᱮ ᱠᱷᱟᱞᱟᱭ ᱢᱮ, ᱱᱚᱰᱮ᱾ ᱢᱮᱱ ᱢᱮ, ᱟᱲᱟᱭ ᱢᱮ᱾ ᱚᱱᱠᱟᱛᱮ? ᱦᱮᱸ, ᱚᱱᱠᱟᱛᱮ ᱠᱷᱟᱞᱟᱭ ᱢᱮ᱾ ᱟᱢ ᱫᱚ ᱞᱩᱲᱩ ᱛᱷᱩᱲᱩ ᱫᱟᱲᱮ ᱵᱟᱹᱱᱩᱜ ᱛᱟᱢᱟ, ᱮᱢᱟᱣᱟᱭ ᱢᱮᱥᱮ ᱦᱚᱯᱚᱱ ᱵᱟᱹᱜᱤ᱾ ᱦᱮᱸ, ᱚᱠᱟ ᱥᱮᱫ? ᱮᱢᱟᱣᱟᱭ ᱢᱮ ᱩᱱᱤ ᱜᱮ᱾ ᱵᱟᱝ, ᱤᱧ ᱫᱚ ᱟᱫᱚ ᱩᱱᱤ ᱫᱚ ᱫᱟᱲᱮ ᱢᱮᱱᱟᱜ ᱛᱟᱭᱟ, ᱯᱤᱥ ᱠᱟᱛᱮ, ᱯᱤᱥ ᱠᱟᱛᱮ ᱱᱚᱝᱠᱟ᱾